ᱪᱮᱫ ᱟᱯᱮ ᱯᱮ ᱵᱟᱲᱟᱭ ᱟᱠᱟᱫᱼᱟ, ᱢᱳᱦᱚᱱ ᱥᱚᱨᱠᱟᱨᱟᱜ ᱱᱟᱣᱟ ᱪᱟᱞ ᱟᱹᱫᱤᱵᱟᱹᱥᱤ ᱠᱚ ᱠᱷᱚᱛᱚᱢ ᱞᱟᱹᱜᱤᱫ ᱵᱷᱟᱜᱽᱵᱚᱛ ᱜᱤᱛᱟ ᱱᱤᱛᱚᱝ ᱥᱠᱩᱞ ᱨᱮ ᱯᱟᱲᱦᱟᱣ ᱠᱚᱣᱟ? ᱪᱮᱫ ᱟᱯᱮ ᱯᱮ ᱵᱟᱲᱟᱭ ᱟᱠᱟᱫᱼᱟ, ᱳᱰᱤᱥᱟ RSS ᱢᱤᱫᱴᱟᱝ ᱱᱟᱣᱟ ᱯᱞᱟᱱ ᱠᱚ ᱞᱚᱧᱪ ᱟᱠᱟᱫᱼᱟ, ᱡᱟᱦᱟᱸ ᱨᱮᱫᱚ 50,000 ᱠᱟᱹᱢᱤᱭᱟᱹ ᱚᱲᱟᱜ ᱚᱲᱟᱜ ᱥᱮᱱ ᱠᱟᱛᱮᱫ ᱟᱠᱚ RSS ᱨᱮᱱᱟᱝ ᱵᱤᱪᱟᱨ ᱫᱷᱟᱨᱟ, ᱜᱤᱛᱟ ᱵᱷᱟᱜᱽᱵᱚᱛ ᱨᱮᱱᱟᱝ ᱵᱤᱪᱟᱨ ᱫᱷᱟᱨᱟ, ᱢᱚᱱᱩᱥᱨᱩᱛᱤ ᱨᱮᱱᱟᱝ ᱵᱤᱪᱟᱨ ᱫᱷᱟᱨᱟ ᱚᱲᱟᱜ ᱚᱲᱟᱜ ᱥᱮᱱ ᱠᱟᱛᱮᱫ ᱠᱚ ᱵᱩᱡᱷᱟᱹᱣ ᱟᱠᱚᱣᱟ? ᱱᱚᱣᱟ ᱵᱟᱝ ᱯᱮ ᱵᱟᱲᱟᱭ ᱟᱠᱟᱫ ᱠᱷᱟᱱ ᱫᱚ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱯᱮ᱾ ᱱᱚᱣᱟ ᱨᱮᱱᱟᱝ ᱯᱨᱚᱵᱷᱟᱵᱽ ᱟᱵᱚ ᱴᱷᱮᱱ ᱪᱮᱫ ᱧᱩᱨᱩᱜᱼᱟ ᱟᱨ ᱱᱚᱰᱮ ᱠᱷᱚᱱ ᱟᱵᱚ ᱚᱠᱟ ᱞᱮᱠᱟ ᱨᱮᱵᱚ ᱵᱟᱧᱪᱟᱣ ᱫᱟᱲᱮᱭᱟᱜᱼᱟ, ᱱᱚᱣᱟ ᱦᱚᱸ ᱟᱯᱮ ᱥᱟᱢᱟᱝ ᱨᱮ ᱢᱤᱫᱴᱟᱝ ᱩᱫᱟᱦᱚᱨᱚᱱ ᱵᱚ ᱥᱚᱫᱚᱨᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱚᱜᱼᱚᱭ ᱛᱤᱱᱟᱹᱜ ᱫᱤᱱ ᱢᱟᱲᱟᱝ ᱨᱮᱜᱮ ᱵᱤᱫᱷᱟᱱ ᱥᱚᱵᱷᱟ ᱨᱮ ᱢᱤᱫᱴᱟᱝ ᱯᱨᱚᱥᱛᱟᱵ ᱦᱮᱡ ᱞᱮᱱᱟ ᱢᱳᱦᱚᱱ ᱥᱚᱨᱠᱟᱨ ᱯᱟᱦᱴᱟ ᱥᱮᱫ ᱠᱷᱚᱱᱟᱜ ᱫᱚ, ᱥᱠᱩᱞ ᱨᱮ ᱵᱷᱚᱜᱚᱵᱚᱛ ᱜᱤᱛᱟ ᱠᱚ ᱯᱟᱲᱦᱟᱣ ᱠᱚᱣᱟ ᱜᱤᱫᱟᱹᱨ ᱠᱚ᱾ ᱢᱮᱱᱫᱚ ᱱᱤᱛᱚᱝ ᱢᱤᱫᱴᱟᱝ ᱜᱤᱫᱟᱹᱨ ᱡᱟᱦᱟᱸ ᱞᱮᱠᱟᱭ ᱢᱟᱨᱟᱝ ᱤᱫᱤᱜᱼᱟ ᱟᱨ ᱢᱟᱨᱟᱝᱚᱜ ᱥᱟᱶᱛᱮ ᱟᱡᱟᱜ ᱜᱮᱭᱟᱱ ᱡᱟᱦᱟᱸ ᱞᱮᱠᱟ ᱥᱮᱬᱟ ᱤᱫᱤᱜᱼᱟ, ᱚᱱᱟ ᱥᱟᱶ ᱛᱮᱜᱮ ᱱᱚᱣᱟ ᱵᱷᱟᱜᱽᱵᱚᱛ ᱜᱤᱛᱟ ᱨᱮᱱᱟᱝ ᱠᱟᱛᱷᱟ ᱦᱚᱸ ᱟᱡᱟᱜ ᱵᱚᱦᱚᱜ ᱨᱮ ᱵᱚᱞᱚᱜ ᱫᱚᱨᱠᱟᱨ ᱠᱟᱱᱟ᱾ ᱱᱚᱣᱟ ᱠᱚ ᱩᱭᱦᱟᱹᱨ ᱠᱮᱜᱼᱟ, ᱛᱟᱠᱤ ᱩᱱᱤ ᱜᱤᱫᱟᱹᱨ ᱢᱟᱨᱟᱝ ᱠᱟᱛᱮᱫ ᱢᱤᱫᱴᱟᱝ ᱥᱟᱭᱮᱱᱴᱤᱯᱷᱤᱠ ᱛᱚᱨᱠ ᱟᱞᱚᱭ ᱛᱚᱨᱠ ᱢᱟ, ᱥᱟᱭᱮᱱᱴᱤᱯᱷᱤᱠ ᱫᱨᱩᱥᱴᱤ ᱛᱟᱭ ᱟᱞᱚ ᱰᱷᱮᱨᱚᱜ ᱢᱟ᱾ ᱱᱩᱭ ᱢᱤᱫᱴᱟᱝ ᱱᱚᱣᱟ ᱢᱚᱱᱩᱥᱨᱩᱛᱤ ᱜᱤᱛᱟ ᱵᱷᱟᱜᱽᱵᱚᱛ ᱫᱷᱚᱨᱢᱚ ᱫᱷᱚᱱᱫᱟ ᱵᱷᱤᱛᱤᱨ ᱨᱮᱜᱮ ᱟᱡᱟᱜ ᱜᱮᱭᱟᱱ ᱛᱟᱭ ᱚᱴᱠᱟᱣ ᱛᱟᱦᱮᱸ ᱠᱚᱜ ᱢᱟ᱾ ᱚᱱᱟ ᱞᱟᱹᱜᱤᱫ ᱱᱩᱠᱩ ᱡᱟᱦᱟᱸ ᱞᱮᱠᱟ ᱜᱮᱭᱟᱱ ᱠᱚᱛᱟᱭ ᱵᱤᱠᱟᱥ ᱤᱫᱤᱜ ᱠᱟᱱᱟ, ᱚᱱᱟ ᱥᱟᱶ ᱛᱮᱜᱮ ᱱᱚᱣᱟ ᱜᱤᱛᱟ ᱵᱷᱟᱜᱽᱵᱚᱛ ᱨᱮᱱᱟᱝ ᱜᱮᱭᱟᱱ ᱦᱚᱸ ᱟᱡ ᱴᱷᱮᱱ ᱵᱤᱠᱟᱥ ᱤᱫᱤᱜ ᱢᱟ᱾ ᱢᱤᱫ ᱦᱚᱲ ᱡᱩᱫᱤ ᱵᱟᱰᱟᱭ ᱜᱮ ᱵᱟᱭ ᱵᱟᱰᱟᱭ ᱠᱟᱜᱼᱟ, ᱡᱟᱦᱟᱸ ᱛᱤᱨᱮ ᱩᱱᱤ ᱜᱤᱫᱟᱹᱨ ᱢᱟᱨᱟᱝ ᱠᱟᱛᱮ ᱚᱰᱚᱠᱚᱜᱼᱟ, ᱩᱱᱤ ᱡᱩᱫᱤ ᱵᱟᱰᱟᱭ ᱜᱮ ᱵᱟᱭ ᱵᱟᱰᱟᱭ ᱠᱟᱜᱼᱟ ᱜᱚᱬᱮᱥ ᱵᱚᱸᱜᱟ ᱫᱚ ᱟᱞᱮᱭᱟᱜ ᱵᱟᱝ ᱠᱟᱱᱟ ᱢᱮᱱᱛᱮ, ᱮᱱᱠᱷᱟᱱ ᱚᱱᱟ ᱡᱟᱦᱟᱸ ᱛᱤᱨᱮ ᱟᱸᱡᱚᱢᱟᱭ ᱟᱞᱮᱭᱟᱜ ᱵᱟᱝ ᱠᱟᱱᱟ ᱢᱮᱱᱛᱮ, ᱮᱱᱠᱷᱟᱱ ᱩᱱᱤ ᱫᱚ ᱟᱹᱰᱤ ᱦᱟᱦᱟᱲᱟᱜ ᱜᱮ ᱵᱩᱡᱷᱟᱹᱣᱟ, ᱦᱮᱸ, ᱚᱠᱟ ᱞᱮᱠᱟ ᱱᱚᱣᱟ ᱵᱟᱝ ᱜᱮ, ᱟᱞᱮᱭᱟᱜ ᱠᱟᱱ ᱜᱮᱭᱟ ᱢᱮᱱᱛᱮ ᱟᱡ ᱡᱳᱨᱫᱟᱨ ᱛᱚᱨᱠ ᱫᱚᱦᱚᱭᱟᱭ᱾ ᱱᱚᱣᱟ ᱞᱟᱹᱜᱤᱫ ᱜᱮ ᱱᱩᱠᱩ ᱠᱚ ᱴᱟᱨᱜᱮᱴ ᱟᱠᱟᱫ᱾ ᱟᱨ ᱱᱤᱛᱚᱝ ᱯᱨᱟᱭᱢᱟᱨᱤ ᱞᱮᱵᱮᱞ ᱠᱷᱚᱱ, ᱥᱠᱩᱞ ᱠᱷᱚᱱ ᱜᱤᱫᱟᱹᱨ ᱵᱷᱟᱜᱽᱵᱚᱛ ᱜᱤᱛᱟ ᱠᱚ ᱯᱟᱲᱦᱟᱣ ᱠᱚᱣᱟ᱾ ᱱᱚᱣᱟᱛᱮ ᱵᱟᱵᱽᱲᱮ ᱵᱟᱫ ᱡᱟᱦᱟᱸ ᱛᱤᱱᱟᱹᱝ ᱟᱵᱚ ᱵᱷᱤᱛᱤᱨ ᱨᱮ ᱵᱟᱹᱭ ᱵᱟᱹᱭ ᱛᱮ ᱵᱚᱞᱚ ᱦᱤᱡᱩᱜ ᱠᱟᱱ ᱛᱟᱦᱮᱸᱫ, ᱵᱟᱹᱭ ᱵᱟᱹᱭ ᱛᱮ ᱠᱚᱵᱽᱡᱟᱭᱮᱫ ᱛᱟᱦᱮᱸᱫ, ᱚᱱᱟ ᱱᱤᱛᱚᱝ ᱥᱯᱤᱰ ᱮ ᱥᱟᱵᱟ᱾ ᱢᱮᱱᱫᱚ ᱟᱨᱦᱚᱸ ᱡᱳᱨᱫᱟᱨ ᱦᱩᱭᱩᱜᱼᱟ᱾ ᱟᱵᱚ ᱠᱚ ᱠᱷᱚᱛᱚᱢ ᱞᱟᱹᱜᱤᱫ, ᱟᱵᱚᱣᱟᱜ ᱟᱹᱨᱤᱪᱟᱹᱞᱤ ᱠᱷᱚᱛᱚᱢ ᱞᱟᱹᱜᱤᱫ ᱢᱤᱫᱴᱟᱝ ᱥᱯᱤᱰ ᱮ ᱥᱟᱵᱟ᱾ ᱡᱟᱦᱟᱸ ᱵᱟᱹᱭ ᱵᱟᱹᱭ ᱛᱮ ᱪᱟᱞᱟᱜ ᱠᱟᱱ ᱛᱟᱦᱮᱸᱫ, ᱚᱱᱟ ᱱᱤᱛᱚᱝ ᱥᱯᱤᱰ ᱛᱮ ᱪᱟᱞᱟᱜᱼᱟ, ᱚᱠᱟ ᱞᱮᱠᱟ ᱟᱵᱚ ᱠᱷᱚᱛᱚᱢᱚᱜ ᱠᱟᱱᱟ ᱵᱚ, ᱚᱱᱟ ᱱᱤᱛᱚᱝ ᱥᱯᱤᱰ ᱛᱮ ᱪᱟᱞᱟᱜᱼᱟ᱾ ᱚᱱᱠᱟ ᱜᱮ ᱱᱟᱛᱮ RSS ᱵᱟᱞᱟ ᱦᱚᱸ, ᱦᱚᱞᱟᱱᱟᱜ ᱠᱷᱚᱵᱚᱨ ᱠᱟᱱᱟ ᱱᱚᱣᱟ ᱫᱚ, RSS ᱨᱤᱱ ᱡᱟᱦᱟᱸᱭ ᱢᱤᱫᱴᱟᱝ ᱦᱮᱰ ᱛᱟᱠᱚ ᱢᱮᱱᱟᱜ ᱟᱠᱟᱫᱮᱭᱟ, ᱩᱱᱤ ᱦᱚᱸ ᱦᱮᱡ ᱠᱟᱛᱮ ᱞᱟᱹᱭᱮᱫᱼᱟ ᱫᱚ RSS ᱨᱮᱱᱟᱜ ᱱᱟᱣᱟ ᱯᱞᱟᱱ ᱮ ᱞᱚᱧᱪ ᱟᱠᱟᱫᱼᱟ, ᱡᱟᱦᱟᱸ ᱨᱮᱫᱚ 50,000 ᱛᱟᱠᱚ ᱠᱟᱹᱢᱤᱭᱟᱹ ᱢᱮᱱᱟᱜ ᱠᱚᱣᱟ᱾ ᱟᱨ 50,000 ᱠᱟᱹᱢᱤᱭᱟᱹ ᱱᱤᱛᱚᱝ ᱯᱩᱨᱟᱹ ᱯᱩᱨᱤ ᱚᱲᱟᱜ ᱚᱲᱟᱜ ᱠᱚ ᱥᱮᱱᱚᱜᱼᱟ᱾ ᱟᱨ ᱩᱱᱠᱩ ᱤᱱᱠᱟᱹᱱ ᱱᱤᱠᱟᱹᱱ ᱠᱟᱹᱢᱤᱭᱟᱹ ᱫᱚ ᱵᱟᱝ, ᱯᱷᱩᱞ ᱴᱟᱭᱤᱢᱚᱨ ᱠᱟᱹᱢᱤᱭᱟᱹ ᱠᱟᱱᱟ ᱠᱚ, ᱯᱷᱩᱞ ᱴᱟᱭᱤᱢ ᱠᱚ ᱮᱢᱟ, ᱯᱷᱩᱞ ᱴᱟᱭᱤᱢ ᱛᱟᱠᱚ ᱚᱸᱰᱮ ᱜᱮᱠᱚ ᱠᱟᱹᱢᱤᱭᱟ᱾ ᱩᱱᱠᱩ ᱱᱤᱛᱚᱝ ᱚᱲᱟᱜ ᱚᱲᱟᱜ ᱥᱮᱱ ᱠᱟᱛᱮᱫ RSS 100 ᱥᱟᱞ ᱪᱮᱫ ᱮ ᱪᱮᱠᱟ ᱟᱠᱟᱫᱼᱟ, RSS ᱟᱡᱟᱜ ᱮᱡᱮᱱᱰᱟ ᱪᱮᱫ ᱠᱟᱱᱟ, ᱢᱚᱱᱩᱥᱨᱩᱛᱤ ᱪᱮᱫ ᱠᱟᱱᱟ, ᱵᱷᱟᱜᱽᱵᱚᱛ ᱜᱤᱛᱟ ᱪᱮᱫ ᱠᱟᱱᱟ, ᱟᱵᱚᱣᱟᱜ ᱫᱷᱚᱨᱢᱚ ᱪᱮᱫᱟᱜ ᱥᱚᱝᱠᱚᱴ ᱨᱮ ᱢᱮᱱᱟᱜᱼᱟ, ᱟᱵᱚᱣᱟᱜ ᱫᱷᱚᱨᱢᱚ ᱚᱠᱟ ᱞᱮᱠᱟ ᱵᱚ ᱵᱟᱧᱪᱟᱣᱟ, ᱱᱚᱣᱟ ᱠᱚ ᱪᱮᱫ ᱟᱠᱚᱣᱟ, ᱱᱚᱣᱟ ᱠᱚ ᱥᱮᱬᱟ ᱟᱠᱚᱣᱟ᱾ ᱢᱮᱱᱠᱷᱟᱱ ᱱᱚᱣᱟ ᱠᱚᱫᱚ ᱵᱟᱠᱚ ᱥᱮᱬᱟ ᱟᱠᱚᱣᱟ ᱫᱚ, ᱟᱯᱮ ᱢᱤᱫᱴᱟᱝ ᱵᱤᱡᱽᱱᱮᱥ ᱰᱟᱦᱟᱨ ᱛᱮ ᱦᱤᱡᱩᱜ ᱯᱮ, ᱟᱯᱮ ᱚᱠᱟ ᱞᱮᱠᱟ ᱯᱮ ᱩᱛᱱᱟᱹᱣ ᱫᱟᱲᱮᱭᱟᱜᱼᱟ, ᱚᱱᱟ ᱨᱮᱱᱟᱜ ᱵᱩᱫᱷᱤ ᱫᱤᱥᱟᱹ ᱫᱚ ᱵᱟᱠᱚ ᱞᱟᱹᱭᱟ᱾ ᱞᱟᱹᱭᱟᱠᱚ, ᱟᱯᱮ ᱢᱚᱱᱩᱥᱨᱩᱛᱤ ᱯᱟᱲᱦᱟᱣ ᱯᱮ, ᱢᱚᱱᱩᱥᱨᱩᱛᱤ ᱪᱮᱫᱚᱜ ᱯᱮ, ᱟᱵᱚᱣᱟᱜ ᱫᱷᱚᱨᱚᱢ ᱱᱚᱣᱟᱭ ᱢᱮᱱᱮᱜᱼᱟ, ᱦᱟᱱᱟᱭ ᱢᱮᱱᱮᱜᱼᱟ, ᱱᱚᱝᱠᱟ ᱠᱟᱛᱮ ᱢᱤᱫᱴᱟᱝ ᱩᱱᱠᱩ ᱠᱚ ᱪᱟᱹᱞᱩᱭᱟ᱾ ᱱᱚᱣᱟ ᱨᱮ ᱵᱤᱥᱛᱤ ᱠᱷᱚᱱ ᱵᱤᱥᱛᱤ ᱠᱟᱛᱮ ᱟᱵᱚ ᱵᱚ ᱯᱨᱚᱵᱷᱟᱵᱤᱛᱚᱜᱼᱟ᱾ ᱱᱤᱛᱚᱝ ᱦᱚᱸ ᱟᱵᱚ ᱫᱚ ᱢᱤᱫᱴᱟᱝ ᱟᱹᱫᱤᱵᱟᱹᱥᱤ ᱠᱟᱱᱟ ᱠᱚ, ᱥᱚᱛᱚᱱᱛᱨᱚ ᱦᱚᱲ ᱠᱟᱱᱟ ᱠᱚ, ᱱᱩᱠᱩᱣᱟᱜ ᱫᱷᱚᱨᱚᱢ ᱫᱚ ᱪᱮᱫ ᱦᱚᱸ ᱵᱟᱝ ᱠᱟᱱᱟ ᱢᱮᱱᱛᱮ ᱟᱠᱚ ᱵᱟᱠᱚ ᱜᱨᱚᱦᱚᱬᱮᱭᱟ᱾ ᱟᱠᱚ ᱡᱚᱵᱚᱨᱡᱚᱥᱛᱤ ᱱᱤᱛᱚᱝ ᱠᱚ ᱢᱮᱱᱮᱜᱼᱟ ᱫᱚ ᱟᱞᱮ ᱟᱹᱫᱤᱵᱟᱹᱥᱤ ᱫᱚ ᱦᱤᱱᱫᱩ ᱠᱟᱱᱟ ᱠᱚ, ᱟᱵᱚᱨᱮᱱ ᱠᱟᱱᱟ ᱠᱚ᱾ ᱱᱚᱣᱟ ᱛᱮᱦᱚᱸ ᱢᱤᱫᱴᱟᱝ ᱡᱳᱨᱫᱟᱨ ᱥᱯᱤᱰ ᱥᱟᱵᱟᱭ ᱫᱚ ᱟᱹᱫᱤᱵᱟᱹᱥᱤ ᱠᱚ ᱠᱷᱚᱛᱚᱢᱚᱜ ᱞᱟᱹᱜᱤᱫ᱾ ᱢᱮᱱᱫᱚ ᱡᱟᱦᱟᱸ ᱞᱮᱠᱟ ᱱᱚᱰᱮ BJP ᱥᱚᱨᱠᱟᱨ ᱦᱮᱡ ᱟᱠᱟᱱᱟ, ᱚᱱᱠᱟ ᱜᱮ ᱟᱹᱫᱤᱵᱟᱹᱥᱤ ᱠᱚ ᱠᱷᱚᱛᱚᱢ ᱞᱟᱹᱜᱤᱫ ᱡᱟᱦᱟᱸ ᱵᱟᱹᱭ ᱵᱟᱹᱭ ᱛᱮ ᱪᱟᱞᱟᱜ ᱠᱟᱱ ᱛᱟᱦᱮᱸᱫ ᱢᱩᱦᱤᱢ, ᱚᱱᱟ ᱢᱩᱦᱤᱢ ᱱᱤᱛᱚᱝ ᱟᱹᱰᱤ ᱥᱯᱤᱰ ᱨᱮ ᱪᱟᱞᱟᱜᱼᱟ, ᱥᱯᱤᱰ ᱨᱮ ᱫᱟᱹᱲᱮᱜᱼᱟ᱾ ᱢᱮᱱᱫᱚ BJP ᱥᱚᱨᱠᱟᱨ ᱦᱮᱡ ᱠᱟᱛᱮᱫ ᱱᱚᱣᱟ ᱜᱮ ᱯᱷᱚᱨᱚᱠ ᱯᱟᱲᱟᱣ ᱟᱠᱟᱱᱟ, ᱟᱨ ᱵᱟᱝᱠᱷᱟᱱ ᱫᱚ ᱪᱮᱫ ᱦᱚᱸ ᱵᱟᱝ᱾ ᱱᱚᱣᱟ ᱥᱠᱩᱞ ᱨᱮ ᱡᱟᱦᱟᱸ ᱜᱤᱛᱟ ᱵᱷᱟᱜᱽᱵᱚᱛ ᱯᱟᱲᱦᱟᱣ ᱨᱮᱱᱟᱝ ᱠᱟᱛᱷᱟ ᱠᱚ ᱤᱫᱤ ᱠᱟᱛᱮᱫ ᱛᱤᱱᱟᱹᱜ ᱜᱟᱱ ᱥᱳᱥᱟᱞ ᱠᱟᱹᱢᱤᱭᱟᱹ ᱠᱚ, ᱥᱟᱢᱟᱡᱤᱠ ᱠᱟᱹᱢᱤᱭᱟᱹ ᱦᱚᱲ ᱠᱚ ᱪᱮᱫ ᱠᱚ ᱢᱮᱱᱮᱜᱼᱟ, ᱢᱟᱲᱟᱝ ᱵᱚ ᱟᱸᱡᱚᱢ ᱞᱮᱜᱮ, ᱤᱱᱟᱹ ᱛᱟᱭᱚᱢ ᱵᱚ ᱪᱟᱨᱪᱟᱭᱟ ᱫᱚ ᱱᱚᱣᱟ ᱠᱚᱨᱮ ᱠᱷᱚᱱ ᱟᱵᱚ ᱚᱠᱟ ᱞᱮᱠᱟ ᱵᱚ ᱫᱩᱜ ᱫᱟᱲᱮᱭᱟᱜᱼᱟ᱾ ᱜᱤᱛᱟᱭ ᱯᱟᱲᱦᱟᱣ ᱠᱚᱣᱟᱭ, ᱪᱮᱫ ᱟᱡ ᱵᱟᱵᱟ ᱥᱠᱩᱞ ᱠᱟᱱᱟ? ᱱᱚᱰᱮ ᱫᱚ, ᱱᱚᱣᱟ ᱫᱚ ᱫᱷᱚᱨᱢᱚ ᱱᱤᱨᱚᱯᱮᱠᱠᱷᱚ ᱫᱮᱥ ᱠᱟᱱᱟ, ᱫᱤᱥᱚᱢ ᱠᱟᱱᱟ᱾ ᱱᱚᱰᱮ ᱫᱚ ᱡᱚᱛᱚ ᱡᱟᱹᱛᱤ, ᱡᱚᱛᱚ ᱫᱷᱚᱨᱚᱢ ᱨᱮᱱ ᱜᱤᱫᱽᱨᱟᱹ ᱠᱚ ᱚᱞᱚᱜ ᱠᱟᱱᱟ ᱠᱚ᱾ ᱪᱮᱫ ᱜᱤᱛᱟ ᱫᱚ ᱪᱮᱫ ᱞᱮᱠᱟ ᱫᱚ? ᱱᱚᱣᱟ ᱢᱟ ᱯᱩᱨᱟᱹ ᱯᱷᱚᱨᱮᱱ ᱨᱮᱭᱟᱜ ᱯᱟᱲᱦᱟᱣ ᱠᱟᱱᱟ᱾ ᱱᱚᱰᱮ ᱦᱮᱡ ᱠᱟᱛᱮ ᱟᱞᱮ ᱯᱟᱲᱦᱟᱣ ᱞᱮᱭᱟ᱾ ᱟᱞᱮ ᱫᱚ ᱦᱚᱞᱟ ᱦᱚᱸ ᱴᱩᱭᱤᱴ ᱟᱠᱟᱫ ᱟᱞᱮ, CM ᱞᱮ ᱴᱩᱭᱤᱴ, ᱡᱚᱛᱚ PM ᱞᱮ ᱴᱩᱭᱤᱴ ᱟᱠᱟᱫ, ᱦᱚᱞᱟ ᱧᱮᱞ ᱯᱮ ᱱᱟᱢ ᱟᱠᱟᱫ, ᱜᱨᱩᱯ ᱨᱮ ᱟᱲᱟᱜ ᱟᱠᱟᱫ ᱞᱮ᱾ ᱟᱞᱮ ᱫᱚ ᱟᱞᱮᱭᱟᱜ ᱡᱟᱭᱜᱟ ᱨᱮᱫᱚ ᱚᱠᱚᱭᱟᱜ ᱫᱷᱚᱨᱚᱢ ᱱᱤᱨᱚᱯᱮᱠᱠᱷᱚ ᱠᱟᱱᱟ, ᱚᱠᱚᱭᱟᱜ ᱦᱚᱸ ᱵᱟᱞᱮ ᱟᱲᱟᱜᱟ᱾ ᱡᱩᱫᱤ ᱜᱤᱛᱟ ᱯᱟᱲᱦᱟᱜᱼᱟ, ᱮᱱᱠᱷᱟᱱ ᱟᱞᱮᱭᱟᱜ ᱦᱚᱸ ᱯᱨᱟᱨᱛᱷᱚᱱᱟ, ᱟᱞᱮᱭᱟᱜ ᱦᱚᱸ ᱯᱟᱲᱦᱟᱜᱼᱟ, ᱟᱞᱮᱭᱟᱜ ᱫᱚ ᱦᱩᱭᱩᱜᱼᱟ᱾ ᱡᱚᱛᱚ ᱡᱟᱹᱛᱤ ᱨᱮ ᱢᱮᱱᱟᱜ ᱠᱚᱣᱟ, ᱚᱱᱟᱛᱮ ᱱᱚᱣᱟ ᱞᱮ ᱵᱤᱨᱳᱫᱷ ᱟᱠᱟᱫ ᱞᱮ ᱟᱨ ᱴᱩᱭᱤᱴ ᱟᱠᱟᱫ ᱞᱮ CM ᱦᱚᱸ ᱟᱨ PM ᱞᱮ ᱴᱩᱭᱤᱴ ᱟᱠᱟᱫ ᱞᱮ᱾ ᱟᱨ ᱵᱟᱞᱮ ᱦᱩᱭ ᱦᱚᱪᱚᱣᱟᱜ ᱠᱟᱱᱟ᱾ ᱡᱩᱫᱤ ᱦᱩᱭᱩᱜᱼᱟ, ᱮᱱᱠᱷᱟᱱ ᱱᱚᱣᱟ ᱥᱠᱩᱞ ᱨᱟᱹᱯᱩᱫ ᱟᱞᱮ, ᱟᱞᱮ ᱱᱟᱣᱟ ᱛᱮ ᱟᱥᱲᱟ ᱞᱮ ᱵᱮᱱᱟᱣᱟ ᱟᱞᱮ ᱫᱚ᱾ ᱱᱚᱣᱟ ᱵᱷᱟᱜᱽᱵᱚᱛ ᱜᱤᱛᱟ ᱢᱟᱱᱮ ᱥᱳᱥᱟᱞ ᱢᱤᱰᱤᱭᱟ ᱨᱮ ᱫᱤᱥᱚᱢ ᱯᱟᱲᱟ ᱨᱮ ᱩᱰᱟᱹᱣ ᱵᱟᱲᱟᱭ ᱠᱟᱱᱟ, ᱡᱚᱛᱚ ᱦᱚᱲᱟᱜ ᱢᱳᱵᱟᱭᱤᱞ ᱨᱮ ᱯᱟᱞᱮ ᱥᱮᱴᱮᱨ ᱟᱠᱟᱱ ᱜᱮᱭᱟ᱾ ᱱᱩᱠᱩ BJP ᱥᱚᱨᱠᱟᱨ ᱯᱟᱦᱴᱟ ᱠᱷᱚᱱ ᱱᱚᱣᱟ, ᱟᱠᱚ RSS ᱯᱟᱦᱴᱟ ᱠᱷᱚᱱ ᱱᱚᱣᱟ ᱟᱠᱚᱣᱟᱜ ᱟᱹᱰᱤ ᱢᱟᱨᱟᱝ ᱟᱵᱚ ᱟᱹᱫᱤᱵᱟᱹᱥᱤ ᱢᱩᱪᱟᱹᱫᱚᱜ ᱨᱮᱱᱟᱝ ᱢᱤᱫᱴᱟᱝ ᱫᱷᱚᱨᱚᱢ ᱪᱮᱛᱟᱱ ᱛᱮ ᱟᱵᱚ ᱠᱚ ᱢᱩᱪᱟᱹᱫ ᱵᱚᱱᱟ, ᱚᱱᱟ ᱞᱮᱠᱟᱱᱟᱜ ᱟᱹᱰᱤ ᱢᱟᱨᱟᱝ ᱪᱚᱠᱨᱟᱱᱛᱚ ᱱᱚᱣᱟ ᱥᱠᱩᱞ ᱥᱠᱩᱞ, ᱟᱹᱛᱩ ᱟᱹᱛᱩ ᱡᱚᱛᱚ ᱠᱚ ᱵᱷᱮᱡᱟ ᱟᱠᱟᱫᱼᱟ᱾ ᱚᱱᱟ ᱞᱮᱠᱟᱛᱮ ᱥᱠᱩᱞ ᱥᱠᱩᱞ ᱨᱮ ᱟᱵᱚ ᱢᱩᱪᱟᱹᱫ ᱞᱟᱹᱜᱤᱫ ᱨᱮ ᱡᱚᱛᱚ ᱥᱠᱩᱞ ᱨᱮ ᱱᱚᱣᱟ ᱵᱷᱟᱨᱚᱛ ᱢᱮᱱ ᱞᱮᱠᱷᱟᱱ ᱵᱷᱟᱨᱚᱛ ᱨᱮᱫᱚ ᱟᱫᱚ ᱟᱵᱚ ᱟᱹᱫᱤᱵᱟᱹᱥᱤ ᱜᱮ ᱡᱚᱛᱚ ᱜᱤᱫᱽᱨᱟᱹ ᱠᱚ ᱯᱟᱲᱦᱟᱜ ᱠᱟᱱᱟ ᱟᱨ ᱟᱹᱫᱤᱵᱟᱹᱥᱤ ᱦᱚᱲ ᱜᱮ ᱵᱤᱥᱛᱤ ᱢᱮᱱᱟᱜ ᱵᱚᱱᱟ᱾ ᱚᱱᱟ ᱠᱷᱟᱹᱛᱤᱨ ᱨᱮ ᱟᱠᱚ RSS ᱮ ᱡᱟᱦᱟᱸᱭ ᱢᱩᱠᱷᱭᱚ ᱛᱟᱠᱚ ᱵᱷᱟᱜᱽᱵᱚᱛ ᱡᱟᱦᱟᱸᱭ ᱢᱮᱱᱟᱭᱟ, ᱩᱱᱤ ᱟᱡ ᱮ ᱴᱷᱤᱠᱟᱹ ᱟᱠᱟᱫᱼᱟ, ᱟᱹᱫᱤᱵᱟᱹᱥᱤ ᱡᱩᱫᱤ ᱠᱚ ᱟᱠᱚᱣᱟᱜ ᱡᱟᱦᱟᱸ ᱚᱞ ᱪᱤᱠᱤ ᱪᱮ ᱟᱠᱚᱣᱟᱜ ᱫᱷᱚᱨᱚᱢ ᱠᱚ ᱞᱟᱦᱟ ᱟᱠᱟᱫ ᱠᱷᱟᱱ ᱟᱵᱚ ᱫᱚᱵᱚᱱ ᱟᱫ ᱩᱛᱟᱹᱨᱚᱜᱼᱟ ᱢᱮᱱᱛᱮ᱾ ᱚᱱᱟ ᱠᱷᱟᱹᱛᱤᱨ ᱩᱱᱠᱩᱣᱟᱜ ᱵᱚᱨᱚ ᱢᱮᱱᱟᱜᱼᱟ᱾ ᱚᱱᱟ ᱵᱚᱨᱚ ᱠᱷᱟᱹᱛᱤᱨ ᱛᱮ ᱟᱠᱚᱣᱟᱜ ᱵᱷᱟᱜᱽᱵᱚᱛ ᱜᱤᱛᱟ ᱡᱚᱛᱚ ᱥᱠᱩᱞ ᱥᱠᱩᱞ ᱠᱚ ᱯᱟᱥᱱᱟᱣ ᱟᱠᱟᱫᱼᱟ ᱱᱤᱛᱚᱝ ᱫᱷᱟᱹᱵᱤᱡ ᱛᱮ᱾ ᱟᱨ ᱚᱱᱟ ᱠᱚ ᱯᱟᱲᱦᱟᱣ ᱦᱚᱪᱚ ᱞᱮᱠᱚ ᱠᱷᱟᱱ ᱡᱚᱛᱚ ᱚᱱᱟ ᱪᱮᱛᱟᱱ ᱛᱮ ᱩᱱᱠᱩ ᱠᱚ ᱵᱟᱰᱟᱭ ᱢᱟ ᱟᱨ ᱟᱠᱚᱣᱟᱜ ᱫᱚᱠᱚ ᱦᱤᱲᱤᱧ ᱢᱟ᱾ ᱚᱱᱟ ᱞᱮᱠᱟᱱᱟᱜ ᱱᱚᱣᱟ ᱫᱚ ᱪᱚᱠᱨᱟᱱᱛᱚ ᱱᱩᱭ ᱵᱷᱟᱨᱚᱛ ᱥᱚᱨᱠᱟᱨᱮ ᱪᱟᱹᱞᱩ ᱟᱠᱟᱫᱼᱟ, ᱱᱩᱭ RSS ᱥᱚᱨᱠᱟᱨᱮ ᱪᱟᱹᱞᱩ ᱟᱠᱟᱫᱼᱟ᱾ ᱵᱤᱞᱠᱩᱞ ᱱᱩᱠᱩ ᱜᱚᱢᱠᱮ ᱞᱮᱠᱟᱜᱮ ᱱᱚᱣᱟ ᱠᱚ ᱵᱤᱨᱳᱫᱷ ᱫᱚᱨᱠᱟᱨ ᱠᱟᱱᱟ ᱡᱳᱨᱫᱟᱨ᱾ ᱠᱷᱟᱹᱞᱤ ᱵᱷᱤᱰᱤᱭᱳ ᱨᱮ ᱥᱩᱢᱩᱝ ᱵᱟᱝ ᱪᱮ ᱢᱤᱫᱴᱟᱝ ᱚᱞ ᱛᱚᱞ ᱥᱩᱢᱩᱝ ᱵᱟᱝ, ᱱᱚᱣᱟ ᱥᱚᱲᱚᱠ ᱨᱮ ᱟᱬᱜᱚ ᱠᱟᱛᱮᱫ ᱦᱚᱸ ᱱᱚᱣᱟ ᱡᱳᱨᱫᱟᱨ ᱵᱤᱨᱳᱫᱷ ᱫᱚᱨᱠᱟᱨ ᱠᱟᱱᱟ᱾ ᱟᱨ ᱱᱚᱣᱟ ᱞᱟᱹᱜᱤᱫ ᱨᱤᱭᱮᱠᱥᱚᱱ ᱦᱚᱸ ᱵᱟᱹᱱᱩᱜ ᱟᱠᱟᱫ ᱚᱠᱚᱭᱟᱜ᱾ ᱛᱚ ᱪᱮᱫᱟᱜ ᱟᱞᱮᱨᱮᱱ ᱜᱤᱫᱟᱹᱨ ᱱᱤᱛᱚᱝ ᱟᱯᱮ ᱵᱷᱟᱜᱽᱵᱚᱛ ᱜᱤᱛᱟ ᱯᱮ ᱯᱟᱲᱦᱟᱣ ᱠᱚᱣᱟ, ᱱᱚᱣᱟ ᱨᱮᱱᱟᱝ ᱨᱤᱭᱮᱠᱥᱚᱱ ᱵᱟᱹᱱᱩᱜ ᱟᱠᱟᱫ᱾ ᱚᱠᱚᱭ ᱦᱚᱸ ᱢᱟᱱᱟ ᱦᱚᱸ ᱵᱟᱝ, ᱚᱠᱚᱭᱟᱜ ᱨᱤᱭᱮᱠᱥᱚᱱ ᱦᱚᱸ ᱵᱟᱹᱱᱩᱜᱼᱟ, ᱡᱮᱛᱮ ᱦᱚᱲ ᱪᱩᱯᱪᱟᱯ ᱥᱟᱭᱞᱮᱱᱴᱞᱤ ᱢᱮᱱᱟᱜ ᱟᱠᱟᱫ ᱠᱚᱣᱟ᱾ ᱮᱱᱠᱷᱟᱱ ᱱᱚᱣᱟ ᱠᱷᱚᱱ ᱵᱟᱧᱪᱟᱜ ᱟᱢ ᱚᱠᱟ ᱞᱮᱠᱟ? ᱢᱤᱫᱴᱟᱝ ᱜᱤᱫᱟᱹᱨ ᱥᱠᱩᱞ ᱢᱟᱢ ᱵᱷᱮᱡᱟᱭᱮ ᱜᱮᱭᱟ, ᱩᱱᱤ ᱯᱟᱲᱦᱟᱜ ᱜᱮᱭᱟᱭ, ᱯᱟᱲᱦᱟᱜ ᱢᱟ ᱵᱟᱢ ᱢᱟᱱᱟ ᱫᱟᱲᱮᱭᱟᱭᱟ, ᱢᱮᱱᱠᱷᱟᱱ ᱵᱟᱧᱪᱟᱣ ᱟᱢ ᱚᱠᱟ ᱞᱮᱠᱟᱨᱮ? ᱱᱚᱣᱟ ᱠᱚ ᱞᱟᱹᱜᱤᱫ ᱢᱤᱫᱴᱟᱝ ᱵᱤᱠᱚᱞᱯᱚ ᱢᱮᱱᱟᱜᱼᱟ ᱟᱵᱚ ᱠᱚᱴᱷᱮᱱ, ᱟᱵᱚ ᱠᱚ ᱥᱟᱢᱟᱝ ᱨᱮ ᱢᱤᱫᱴᱟᱝ ᱵᱤᱠᱚᱞᱯᱚ ᱢᱮᱱᱟᱜᱼᱟ᱾ ᱱᱚᱣᱟ ᱡᱟᱦᱟᱸ ᱥᱠᱩᱞ ᱯᱮ ᱧᱮᱞᱮᱜᱼᱟ, ᱱᱚᱣᱟ ᱥᱠᱩᱞ ᱦᱩᱭᱩᱜ ᱠᱟᱱᱟ ᱥᱟᱨᱚᱥᱠᱚᱬᱟ ᱵᱞᱚᱠ ᱨᱮᱱᱟᱝ ᱯᱟᱠᱴᱤᱭᱟᱹ ᱨᱮ ᱢᱮᱱᱟᱜ ᱟᱠᱟᱫ᱾ ᱯᱟᱠᱴᱤᱭᱟᱹ ᱨᱮᱱᱟᱝ ᱥᱟᱱᱛᱟᱲᱤ ᱢᱤᱰᱤᱭᱟᱢ ᱥᱠᱩᱞ ᱠᱟᱱᱟ, ᱯᱨᱟᱭᱵᱷᱮᱴᱞᱤ᱾ ᱱᱚᱣᱟ ᱥᱠᱩᱞ ᱡᱟᱦᱟᱸ ᱫᱚ ᱱᱚᱦᱟ ᱴᱨᱟᱥᱴ ᱯᱟᱦᱴᱟ ᱥᱮᱫ ᱠᱷᱚᱱ ᱪᱟᱞᱟᱜ ᱠᱟᱱᱟ, ᱟᱨ ᱜᱩᱨᱩ ᱜᱚᱢᱠᱮ ᱨᱤᱱ ᱜᱚᱲᱚᱢ ᱛᱮᱫ ᱠᱩᱲᱤ ᱟᱨ ᱩᱱᱤ ᱨᱤᱱ ᱟᱡ ᱡᱟᱶᱟᱭ ᱟᱹᱠᱤᱱ ᱵᱟᱱᱟ ᱦᱚᱲ ᱢᱮᱥᱟ ᱠᱟᱛᱮᱫ ᱱᱚᱣᱟ ᱥᱠᱩᱞ ᱱᱚᱝᱠᱟ ᱜᱮ ᱳᱰᱤᱥᱟ ᱨᱮ ᱟᱞᱟᱜᱽ ᱟᱞᱟᱜᱽ ᱡᱟᱭᱜᱟ ᱨᱮᱠᱚ ᱪᱟᱹᱞᱩᱭᱟ, ᱡᱟᱦᱟᱸ ᱨᱮᱫᱚ ᱜᱚᱬᱮᱥ ᱵᱚᱸᱜᱟ ᱵᱟᱭ ᱦᱩᱭᱩᱜ ᱠᱟᱱᱟ, ᱥᱚᱨᱚᱥᱚᱛᱤ ᱵᱚᱸᱜᱟ ᱵᱟᱭ ᱦᱩᱭᱩᱜ ᱠᱟᱱᱟ, ᱜᱤᱛᱟ ᱵᱷᱟᱜᱽᱵᱚᱛ ᱨᱮᱱᱟᱝ ᱯᱟᱲᱦᱟᱣ ᱵᱟᱭ ᱦᱩᱭᱩᱜ ᱠᱟᱱᱟ, ᱟᱵᱚᱣᱟᱜ ᱟᱹᱨᱤᱪᱟᱹᱞᱤ ᱨᱮᱱᱟᱝ ᱠᱟᱛᱷᱟ ᱯᱟᱲᱦᱟᱣ ᱦᱩᱭᱩᱜ ᱠᱟᱱᱟ, ᱟᱵᱚᱣᱟᱜ ᱞᱮᱠᱟᱛᱮ ᱥᱤᱞᱟᱵᱚᱥ ᱵᱮᱱᱟᱣ ᱟᱠᱟᱱᱟ, ᱟᱵᱚᱨᱮᱱ ᱜᱤᱫᱟᱹᱨ ᱚᱠᱟ ᱞᱮᱠᱟ ᱱᱩᱠᱩ ᱢᱟᱨᱟᱝ ᱠᱟᱛᱮᱫ ᱟᱠᱚᱣᱟᱜ ᱥᱚᱝᱥᱠᱨᱤᱛᱤ ᱠᱟᱞᱪᱟᱨ ᱠᱚ ᱵᱟᱧᱪᱟᱣ ᱫᱚᱦᱚ ᱫᱟᱲᱮᱭᱟᱜᱼᱟ, ᱟᱠᱚᱣᱟᱜ ᱵᱷᱟᱥᱟ ᱪᱮᱫ ᱠᱟᱱᱟ, ᱟᱠᱚᱣᱟᱜ ᱦᱚᱨᱚᱜ ᱵᱟᱸᱫᱮ ᱪᱮᱫ ᱠᱟᱱᱟ, ᱟᱠᱚᱣᱟᱜ ᱟᱹᱨᱤᱪᱟᱹᱞᱤ ᱪᱮᱫ ᱠᱟᱱᱟ, ᱟᱠᱚᱣᱟᱜ ᱵᱚᱸᱜᱟ ᱵᱩᱨᱩ ᱪᱮᱫ ᱠᱟᱱᱟ, ᱱᱚᱣᱟ ᱥᱟᱱᱟᱢᱟᱜ ᱠᱚᱦᱚᱸ ᱚᱸᱰᱮ ᱠᱚ ᱥᱮᱬᱟ ᱟᱠᱚ ᱠᱟᱱᱟ᱾ ᱢᱮᱱᱫᱚ ᱮᱴᱟᱜ ᱜᱤᱫᱟᱹᱨ ᱡᱟᱦᱟᱸ ᱞᱮᱠᱟ ᱚᱞᱚᱜ ᱯᱟᱲᱦᱟᱣ ᱥᱮᱬᱟ ᱥᱟᱶ ᱥᱟᱶᱛᱮ ᱵᱷᱟᱜᱽᱵᱚᱛ ᱜᱤᱛᱟ ᱠᱚ ᱥᱮᱬᱟ ᱟᱠᱚ ᱠᱟᱱᱟ, ᱚᱱᱠᱟ ᱜᱮ ᱱᱚᱰᱮ ᱚᱞᱚᱜ ᱯᱟᱲᱦᱟᱣ ᱥᱮᱬᱟ ᱥᱟᱶ ᱥᱟᱶᱛᱮ ᱟᱵᱚᱣᱟᱜ ᱟᱹᱨᱤᱪᱟᱹᱞᱤ ᱮᱢᱟᱱ ᱨᱮᱭᱟᱜ ᱠᱟᱛᱷᱟ ᱠᱚᱦᱚᱸ ᱱᱚᱰᱮ ᱠᱚ ᱥᱮᱬᱟ ᱟᱠᱚ ᱠᱟᱱᱟ᱾ ᱱᱚᱣᱟ ᱢᱤᱫᱴᱟᱝ ᱟᱵᱚ ᱠᱚ ᱞᱟᱹᱜᱤᱫ ᱢᱤᱫᱴᱟᱝ ᱵᱤᱠᱚᱞᱯᱚ ᱵᱮᱵᱚᱥᱛᱷᱟ ᱦᱩᱭ ᱫᱟᱲᱮᱭᱟᱜᱼᱟ᱾ ᱵᱤᱠᱚᱞᱯᱚ ᱵᱮᱵᱚᱥᱛᱷᱟ ᱦᱩᱭ ᱫᱟᱲᱮᱭᱟᱜᱼᱟ᱾ ᱟᱫᱚ ᱟᱵᱚ ᱨᱤᱱ ᱜᱤᱫᱟᱹᱨ ᱵᱷᱤᱛᱤᱨ ᱨᱮ ᱡᱟᱦᱟᱸ ᱦᱤᱱᱫᱩ ᱵᱷᱟᱜᱽᱵᱚᱛ ᱜᱤᱛᱟ ᱨᱮᱱᱟᱝ ᱠᱟᱛᱷᱟ ᱵᱚᱞᱚᱜᱼᱟ, ᱩᱱᱠᱩ ᱜᱤᱫᱟᱹᱨ ᱡᱩᱫᱤ ᱱᱚᱰᱮ ᱵᱚ ᱟᱹᱜᱩ ᱠᱚᱣᱟ, ᱢᱮᱱᱠᱷᱟᱱ ᱩᱱᱠᱩ ᱜᱤᱫᱟᱹᱨ ᱴᱷᱮᱱ ᱱᱚᱣᱟ ᱠᱟᱛᱷᱟ ᱵᱟᱭ ᱵᱚᱞᱚᱱᱟ, ᱵᱟᱭ ᱦᱮᱡ ᱫᱟᱲᱮᱭᱟᱜᱼᱟ᱾ ᱵᱚᱨᱚᱝ ᱟᱵᱚ ᱨᱮᱱᱟᱝ ᱟᱹᱨᱤᱪᱟᱹᱞᱤ ᱨᱮᱱᱟᱝ ᱠᱟᱛᱷᱟ, ᱵᱚᱨᱚᱝ ᱟᱵᱚᱣᱟᱜ ᱟᱹᱨᱤᱪᱟᱹᱞᱤ ᱨᱮᱱᱟᱝ ᱠᱟᱛᱷᱟ, ᱟᱵᱚᱣᱟᱜ ᱮᱱᱮᱡ ᱥᱮᱨᱮᱧ ᱯᱚᱨᱚᱢᱯᱚᱨᱟ, ᱵᱚᱸᱜᱟ ᱵᱩᱨᱩ ᱫᱷᱚᱨᱚᱢ ᱠᱚᱨᱚᱢ ᱨᱮᱱᱟᱝ ᱠᱟᱛᱷᱟ ᱟᱵᱚᱨᱮᱱ ᱜᱤᱫᱟᱹᱨ ᱠᱚ ᱥᱮᱬᱟ ᱫᱟᱲᱮᱭᱟᱜᱼᱟ᱾ ᱱᱚᱣᱟ ᱢᱤᱫᱴᱟᱝ ᱟᱵᱚ ᱠᱚ ᱞᱟᱹᱜᱤᱫ ᱟᱹᱰᱤ ᱢᱟᱨᱟᱝ ᱵᱤᱠᱚᱞᱯᱚ ᱦᱩᱭ ᱫᱟᱲᱮᱭᱟᱜᱼᱟ᱾ ᱥᱚᱨᱠᱟᱨ ᱴᱷᱮᱱ ᱠᱷᱚᱱ 8 ᱠᱞᱟᱥ ᱵᱷᱳᱨ ᱪᱟᱹᱞᱩ ᱫᱷᱟᱹᱵᱤᱡ ᱯᱟᱨᱢᱤᱥᱚᱱ ᱮ ᱧᱟᱢ ᱟᱠᱟᱫᱼᱟ, ᱪᱮ ᱢᱤᱫᱴᱟᱝ ᱟᱯᱨᱩᱵᱷᱟᱞ ᱮ ᱧᱟᱢ ᱟᱠᱟᱫᱼᱟ᱾ 8 ᱠᱞᱟᱥ ᱵᱷᱳᱨ ᱱᱚᱣᱟ ᱥᱠᱩᱞ ᱪᱟᱹᱞᱩ ᱫᱟᱲᱮ ᱠᱚᱜᱼᱟ᱾ ᱢᱮᱱᱠᱷᱟᱱ NOC ᱠᱚ ᱡᱮᱛᱮ ᱮᱢᱟᱱᱟᱜ ᱥᱟᱱᱟᱢᱟᱜ ᱧᱟᱢ ᱟᱠᱟᱱᱟ᱾ ᱟᱨ 8 ᱠᱞᱟᱥ ᱵᱷᱳᱨ ᱠᱷᱚᱱ 10 ᱠᱞᱟᱥ ᱵᱷᱳᱨ ᱚᱠᱟ ᱞᱮᱠᱟ ᱦᱩᱭᱩᱜᱼᱟ, ᱱᱚᱣᱟ ᱞᱟᱹᱜᱤᱫ ᱦᱚᱸ ᱩᱱᱠᱩ ᱜᱚᱢᱠᱮ ᱛᱮᱠᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱫᱩᱠ ᱫᱚ ᱱᱚᱣᱟ ᱵᱩᱡᱷᱟᱹᱜᱼᱟ, ᱛᱚ ᱡᱟᱦᱟᱸ ᱞᱮᱠᱟ ᱮᱴᱟᱜ ᱮᱴᱟᱜ ᱥᱠᱩᱞ ᱠᱚ ᱥᱚᱨᱚᱥᱚᱛᱤ ᱥᱤᱥᱩ ᱢᱚᱱᱫᱤᱨ ᱠᱚ ᱵᱤᱠᱟᱥ ᱟᱠᱟᱫᱼᱟ, ᱱᱚᱝᱠᱟ ᱱᱚᱣᱟ ᱵᱟᱭ ᱵᱤᱠᱟᱥ ᱫᱟᱲᱮ ᱟᱠᱟᱫᱟ᱾ ᱢᱮᱱᱠᱷᱟᱱ ᱱᱚᱣᱟ ᱨᱮ ᱟᱵᱚᱨᱮᱱ ᱦᱚᱲ ᱜᱚᱲᱚ ᱦᱚᱸ ᱵᱟᱹᱱᱩᱜ ᱠᱚᱣᱟ, ᱪᱮ ᱱᱚᱣᱟ ᱨᱮ ᱟᱵᱚᱨᱮᱱ ᱦᱚᱲ ᱦᱚᱸ ᱱᱚᱣᱟ ᱟᱵᱚᱣᱟᱜ ᱥᱠᱩᱞ ᱨᱮ ᱟᱵᱚ ᱞᱮᱠᱟ ᱛᱮᱠᱚ ᱜᱮᱭᱟᱱ ᱠᱚ ᱥᱮᱬᱟᱭ ᱢᱟ ᱢᱮᱱᱛᱮ ᱟᱵᱚᱨᱮᱱ ᱦᱚᱲ ᱦᱚᱸ ᱟᱵᱚᱨᱮᱱ ᱜᱤᱫᱟᱹᱨ ᱠᱚ ᱚᱸᱰᱮ ᱵᱟᱝ ᱠᱚ ᱟᱰᱢᱤᱥᱚᱱ ᱠᱚᱣᱟ᱾ ᱱᱚᱣᱟ ᱜᱮ ᱢᱟᱨᱟᱝ ᱫᱩᱠ ᱠᱟᱛᱷᱟ ᱫᱚ᱾ ᱱᱚᱣᱟ ᱥᱠᱩᱞ ᱨᱮ ᱵᱷᱟᱜᱽᱵᱚᱛ ᱜᱤᱛᱟ ᱯᱟᱲᱦᱟᱣ ᱟᱨ RSS ᱟᱜ ᱱᱟᱣᱟ ᱯᱞᱟᱱ ᱤᱫᱤ ᱠᱟᱛᱮᱫ ᱟᱵᱚ ᱥᱚᱢᱟᱡᱽ ᱨᱮ ᱪᱮᱫ ᱪᱮᱫ ᱯᱨᱚᱵᱷᱟᱵᱽ ᱠᱚ ᱧᱩᱨᱩᱜᱼᱟ, ᱟᱯᱮᱭᱟᱜ ᱨᱟᱭ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱥᱟᱵᱥᱠᱨᱟᱭᱤᱵ ᱢᱟ, ᱥᱟᱵᱥᱠᱨᱟᱭᱤᱵ ᱥᱟᱶ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ, ᱟᱨ ᱵᱷᱤᱰᱤᱭᱳ ᱦᱚᱸᱵᱚ ᱥᱮᱭᱟᱨ ᱢᱟ, ᱛᱟᱠᱤ ᱟᱨ ᱦᱚᱲ ᱠᱚᱦᱚᱸ ᱠᱚ ᱵᱟᱲᱟᱭ ᱫᱟᱲᱮᱭᱟᱜᱼᱟ ᱫᱚ ᱟᱵᱚ ᱠᱚ ᱠᱷᱚᱛᱚᱢ ᱞᱟᱹᱜᱤᱫ RSS BJP ᱥᱚᱨᱠᱟᱨ ᱪᱮᱫ ᱞᱮᱠᱟᱱ ᱪᱟᱞ ᱠᱚᱭ ᱪᱟᱹᱞᱩᱭᱮᱫᱼᱟ᱾